ᱡᱚᱦᱟᱨ ᱜᱮ ᱜᱟᱛᱮ ᱠᱚ, ᱯᱤᱮᱢ ᱠᱤᱥᱟᱱ ᱭᱳᱡᱽᱱᱟ ᱢᱤᱫᱴᱮᱡ ᱚᱱᱠᱟᱱᱟᱜ ᱭᱳᱡᱽᱱᱟ, ᱡᱟᱦᱟᱸ ᱭᱳᱡᱽᱱᱟ ᱠᱮ ᱛᱟᱦᱟᱛ 6000 ᱠᱷᱚᱱ ᱦᱚᱸ ᱡᱟᱫᱟ ᱯᱚᱭᱥᱟ ᱵᱚᱱ ᱧᱟᱢ ᱫᱟᱲᱮᱭᱟᱜᱼᱟ᱾ ᱛᱚ ᱱᱚᱣᱟ ᱨᱮᱱᱟᱜ ᱯᱷᱚᱨᱢ ᱪᱮᱫ ᱞᱮᱠᱟ ᱛᱮᱵᱚᱱ ᱯᱮᱨᱮᱡᱟ, ᱛᱤᱥ ᱯᱷᱚᱨᱢ ᱯᱮᱨᱮᱡᱚᱜ ᱠᱟᱱᱟ, ᱪᱮᱫ ᱪᱮᱫ ᱠᱟᱜᱚᱡᱽ ᱞᱟᱜᱟᱜᱼᱟ, ᱡᱚᱛᱚᱣᱟᱜ ᱡᱟᱱᱠᱟᱨᱤ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱡ ᱞᱟᱦᱟ ᱨᱮᱵᱚᱱ ᱵᱟᱲᱟᱭᱟ, ᱟᱵᱚ ᱟᱹᱫᱤᱵᱟᱹᱥᱤ ᱥᱟᱱᱛᱷᱟᱞ ᱫᱚ ᱠᱳᱭ ᱭᱳᱡᱽᱱᱟ ᱠᱮ ᱵᱟᱨᱮ ᱛᱮ ᱟᱹᱰᱤ ᱠᱚᱢ ᱡᱟᱱᱠᱟᱨᱤ ᱛᱟᱦᱮᱱ ᱠᱟᱱ ᱛᱟᱵᱚᱱᱟ᱾ ᱟᱵᱚᱣᱟᱜ ᱵᱷᱟᱨᱚᱛ ᱥᱚᱨᱠᱟᱨ ᱥᱮ ᱡᱷᱟᱲᱠᱷᱚᱸᱰ ᱥᱚᱨᱠᱟᱨ ᱟᱵᱚ ᱟᱹᱫᱤᱵᱟᱹᱥᱤ ᱥᱟᱱᱛᱷᱟᱞ ᱞᱟᱹᱜᱤᱫ ᱟᱭᱢᱟ ᱜᱟᱱ ᱭᱳᱡᱽᱱᱟᱭ ᱟᱹᱜᱩᱭᱮᱫᱟ, ᱞᱮᱠᱤᱱ ᱚᱱᱟ ᱭᱳᱡᱽᱱᱟ ᱨᱮᱱᱟᱜ ᱞᱟᱵᱷ ᱟᱵᱚ ᱵᱟᱵᱚᱱ ᱩᱴᱷᱟᱹᱣ ᱫᱟᱲᱮᱭᱟᱜ ᱠᱟᱱᱟ᱾ ᱟᱨ ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱪᱮᱫᱟᱜ ᱥᱮ ᱟᱵᱚ ᱚᱱᱟ ᱠᱮ ᱵᱟᱨᱮ ᱛᱮ ᱡᱟᱱᱠᱟᱨᱤ ᱵᱟᱹᱱᱩᱜ ᱛᱟᱵᱚᱱᱟ ᱟᱨ ᱵᱟᱝ ᱫᱚ ᱡᱟᱱᱠᱟᱨᱤ ᱦᱟᱛᱟᱣ ᱨᱮᱱᱟᱜ ᱵᱚᱱ ᱠᱳᱥᱤᱥ ᱫᱟ᱾ ᱛᱤᱦᱤᱧ ᱟᱭᱢᱟ ᱜᱟᱱ ᱥᱟᱱᱛᱷᱟᱞ ᱚᱱᱠᱟ ᱢᱮᱱᱟᱜ ᱠᱚᱣᱟ ᱡᱟᱦᱟᱸ ᱫᱚ ᱭᱳᱡᱽᱱᱟ ᱠᱷᱚᱱ ᱠᱳᱭ ᱢᱚᱛᱞᱚᱵ ᱵᱟᱹᱱᱩᱜ ᱛᱟᱠᱚᱣᱟ᱾ ᱟᱫᱚ ᱠᱚ ᱢᱮᱱᱟ ᱠᱤ ᱥᱚᱨᱠᱟᱨ ᱟᱞᱮ ᱪᱮᱫ ᱜᱮ ᱵᱟᱭ ᱮᱢᱟᱣᱞᱮ ᱠᱟᱱᱟ᱾ ᱥᱟᱱᱟᱢ ᱠᱷᱚᱡ ᱞᱟᱦᱟ ᱨᱮ ᱭᱳᱡᱽᱱᱟ ᱠᱮ ᱵᱟᱨᱮ ᱛᱮ ᱡᱟᱱᱠᱟᱨᱤ ᱛᱟᱦᱮᱱ ᱪᱟᱹᱦᱤ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱢᱤᱫᱴᱮᱱ ᱚᱱᱠᱟᱱᱟᱜ ᱭᱳᱡᱽᱱᱟ ᱠᱮ ᱵᱟᱨᱮ ᱛᱮᱵᱚᱱ ᱵᱟᱲᱟᱭᱟ, ᱡᱟᱦᱟᱸ ᱫᱚ ᱯᱨᱚᱫᱷᱟᱱ ᱢᱚᱱᱛᱨᱤᱭᱟᱜ ᱭᱳᱡᱽᱱᱟ ᱠᱟᱱᱟ ᱟᱨ ᱱᱚᱣᱟ ᱨᱮ ᱟᱵᱚ 6000 ᱠᱷᱚᱱ ᱦᱚᱸ ᱡᱟᱫᱟ ᱯᱚᱭᱥᱟ ᱵᱚᱱ ᱧᱟᱢ ᱫᱟᱲᱮᱭᱟᱜᱼᱟ᱾ ᱛᱚ ᱫᱮᱞᱟ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱡᱚᱛᱚᱣᱟᱜ ᱠᱚᱢᱯᱞᱤᱴ ᱰᱤᱴᱮᱞ ᱱᱚᱣᱟ ᱵᱷᱤᱰᱤᱭᱳ ᱨᱮ ᱢᱮᱱᱟᱜᱼᱟ, ᱪᱮᱫ ᱞᱮᱠᱟ ᱯᱷᱚᱨᱢ ᱯᱮᱨᱮᱡᱚᱜᱼᱟ, ᱪᱮᱫ ᱪᱮᱫ ᱠᱟᱜᱚᱡᱽ ᱞᱟᱜᱟᱜᱼᱟ ᱟᱨ ᱛᱤᱥ ᱯᱷᱚᱨᱢ ᱵᱚᱱ ᱯᱮᱨᱮᱡᱟ, ᱡᱚᱛᱚᱣᱟᱜ ᱡᱟᱱᱠᱟᱨᱤ, ᱚᱠᱟᱨᱮ ᱪᱟᱞᱟᱣ ᱠᱟᱛᱮ ᱵᱚᱱ ᱯᱮᱨᱮᱡᱟ, ᱱᱚᱣᱟ ᱦᱚᱸ ᱡᱚᱛᱚᱣᱟᱜ ᱡᱟᱱᱠᱟᱨᱤ ᱱᱚᱣᱟ ᱵᱷᱤᱰᱤᱭᱳ ᱨᱮᱜᱮ ᱢᱮᱱᱟᱜᱼᱟ᱾ ᱥᱟᱱᱟᱢ ᱠᱷᱚᱡ ᱞᱟᱦᱟ ᱨᱮᱵᱚᱱ ᱵᱟᱲᱟᱭᱟ ᱯᱤᱮᱢ ᱠᱤᱥᱟᱱ ᱱᱤᱫᱷᱤ ᱭᱳᱡᱽᱱᱟ᱾ ᱱᱚᱣᱟ ᱫᱚ ᱢᱤᱫᱴᱮᱡ ᱚᱱᱠᱟᱱᱟᱜ ᱭᱳᱡᱽᱱᱟ ᱠᱟᱱᱟ ᱡᱟᱦᱟᱸ ᱫᱚ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱠᱤᱥᱟᱱ ᱢᱮᱱᱟᱜ ᱠᱚᱣᱟ, ᱡᱟᱦᱟᱸ ᱫᱚ ᱠᱷᱮᱛᱤ ᱵᱟᱲᱤᱭᱟᱠᱚ, ᱦᱩᱲᱩ ᱪᱟᱣᱞᱮ ᱠᱚ ᱞᱟᱜᱟᱣ ᱛᱟᱦᱮᱱᱟ, ᱩᱱᱠᱩ ᱠᱤᱥᱟᱱ ᱞᱟᱹᱜᱤᱫ ᱱᱚᱣᱟ ᱭᱳᱡᱽᱱᱟ ᱫᱚ ᱠᱟᱱᱟ᱾ ᱩᱱᱠᱩᱣᱟᱜ ᱟᱨᱛᱷᱤᱠ ᱢᱚᱫᱚᱫ ᱞᱟᱹᱜᱤᱫ ᱱᱚᱣᱟ ᱭᱳᱡᱽᱱᱟ ᱫᱚ ᱠᱟᱱᱟ᱾ ᱛᱚ ᱟᱵᱚ ᱡᱟᱦᱟᱸ ᱥᱟᱱᱛᱷᱟᱞ ᱢᱮᱱᱟᱜ ᱵᱚᱱᱟ, ᱟᱹᱫᱤᱵᱟᱹᱥᱤ ᱢᱮᱱᱟᱜ ᱵᱚᱱᱟ, ᱡᱟᱫᱟᱛᱟᱨ ᱟᱹᱫᱤᱵᱟᱹᱥᱤ ᱟᱵᱚ ᱫᱚᱵᱚᱱ ᱠᱷᱮᱛᱤ ᱛᱟᱦᱮᱱᱟ᱾ ᱛᱚ ᱟᱵᱚ ᱞᱟᱹᱜᱤᱫ ᱱᱚᱣᱟ ᱭᱳᱡᱽᱱᱟ ᱫᱚ ᱟᱹᱰᱤ ᱢᱚᱡᱽ ᱭᱳᱡᱽᱱᱟ ᱠᱟᱱᱟ᱾ ᱪᱮᱫᱟᱜ ᱥᱮ ᱟᱜᱟᱨ ᱟᱢᱮᱢ ᱠᱷᱮᱛᱤᱭᱮᱫᱟ ᱟᱨ ᱡᱟᱦᱟᱸ ᱞᱮᱠᱟ ᱫᱤᱠᱠᱟᱛ ᱦᱩᱭᱱᱟ, ᱛᱚ ᱚᱱᱟ ᱨᱮᱱᱟᱜ ᱯᱚᱭᱥᱟ ᱟᱢ ᱯᱤᱮᱢ ᱡᱟᱦᱟᱸ ᱱᱚᱣᱟ ᱠᱤᱥᱟᱱ ᱭᱳᱡᱽᱱᱟ ᱠᱮ ᱛᱟᱦᱟᱛ ᱟᱢᱮᱢ ᱧᱟᱢ ᱫᱟᱲᱮᱭᱟᱜᱼᱟ᱾ ᱛᱚ ᱫᱮᱞᱟ ᱵᱚᱱ ᱵᱟᱲᱟᱭᱟ ᱪᱮᱫ ᱪᱮᱫ ᱠᱟᱜᱚᱡᱽ ᱞᱟᱜᱟᱜᱼᱟ᱾ ᱥᱟᱱᱟᱢ ᱠᱷᱚᱡ ᱞᱟᱦᱟᱨᱮ ᱟᱢᱟᱜ ᱡᱟᱹᱢᱤᱱ ᱨᱮᱱᱟᱜ ᱨᱮᱠᱚᱨᱰ, ᱢᱮᱱ ᱫᱟᱲᱮᱭᱟᱜᱼᱟ ᱵᱚᱱ ᱨᱚᱥᱤᱫ ᱨᱮᱱᱟᱜ ᱡᱚᱨᱩᱨᱚᱛ ᱯᱟᱲᱟᱜ ᱠᱟᱱᱟ, ᱡᱟᱦᱟᱸᱛᱮ ᱟᱢ ᱱᱚᱣᱟᱢ ᱥᱟᱵᱤᱛ ᱫᱟᱲᱮᱭᱟᱜ ᱠᱤ ᱤᱧ ᱴᱷᱮᱱ ᱡᱟᱹᱢᱤᱱ ᱢᱮᱱᱟᱜᱼᱟ ᱟᱨ ᱤᱧ ᱠᱤᱥᱟᱱ ᱠᱟᱱ ᱜᱮᱭᱟ᱾ ᱩᱥᱠᱮ ᱵᱟᱫ ᱫᱚᱥᱟᱨ ᱡᱟᱦᱟᱸ ᱠᱟᱜᱚᱡᱽ ᱦᱩᱭᱩᱜ ᱠᱟᱱᱟ, ᱚᱱᱟ ᱫᱚ ᱟᱢᱟᱜ ᱟᱫᱷᱟᱨ ᱠᱟᱨᱰ ᱟᱨ ᱵᱮᱝᱠ ᱮᱠᱟᱣᱩᱱᱴ᱾ ᱟᱨ ᱟᱫᱷᱟᱨ ᱟᱨ ᱵᱮᱝᱠ ᱮᱠᱟᱣᱩᱱᱴ ᱨᱮ ᱢᱤᱫᱴᱮᱱ ᱢᱳᱵᱟᱭᱤᱞ ᱱᱟᱢᱵᱟᱨ ᱞᱤᱝᱠ ᱛᱟᱦᱮᱱ ᱪᱟᱹᱦᱤ ᱟᱨ ᱚᱱᱟ ᱵᱮᱝᱠ ᱮᱠᱟᱣᱩᱱᱴ ᱦᱚᱸ ᱟᱢᱟᱜ ᱟᱫᱷᱟᱨ ᱠᱷᱚᱡ ᱞᱤᱝᱠ ᱛᱟᱦᱮᱱ ᱪᱟᱹᱦᱤ᱾ ᱪᱮᱫᱟᱜ ᱥᱮ ᱡᱟᱦᱟᱸ ᱛᱤᱱᱟᱹᱜ ᱜᱮ ᱱᱤᱛᱚᱜ ᱭᱳᱡᱽᱱᱟ ᱦᱤᱡᱩᱜ ᱠᱟᱱᱟ, ᱥᱤᱫᱷᱮ ᱠᱷᱟᱛᱟ ᱨᱮ ᱦᱤᱡᱩᱜ ᱠᱟᱱᱟ ᱟᱨ ᱚᱱᱟ ᱫᱚ ᱰᱤᱵᱤᱴᱤ ᱠᱮ ᱢᱟᱫᱷᱭᱚᱢ ᱛᱮ ᱦᱤᱡᱩᱜ ᱠᱟᱱᱟ᱾ ᱛᱚ ᱰᱤᱵᱤᱴᱤ ᱠᱮ ᱢᱟᱫᱷᱭᱚᱢ ᱛᱮ ᱦᱤᱡᱩᱜ ᱠᱷᱟᱱ ᱢᱚᱛᱞᱚᱵ ᱵᱚᱱ ᱵᱩᱡᱷᱟᱹᱣ ᱫᱟᱲᱮᱭᱟᱜᱼᱟ ᱟᱫᱷᱟᱨ ᱞᱤᱝᱠ ᱵᱚᱦᱚᱛ ᱵᱚᱦᱚᱛ ᱠᱚᱢᱯᱟᱞᱥᱟᱨᱤ, ᱢᱚᱛᱞᱚᱵ ᱡᱟᱹᱨᱩᱨᱤ ᱜᱮᱭᱟ᱾ ᱟᱜᱟᱨ ᱞᱤᱝᱠ ᱵᱟᱝ ᱛᱟᱦᱮᱱᱟ ᱛᱚ ᱯᱚᱭᱥᱟ ᱵᱟᱝ ᱦᱮᱡ ᱫᱟᱲᱮᱭᱟᱜᱼᱟ᱾ ᱱᱚᱣᱟ ᱠᱟᱱᱟ ᱯᱷᱚᱨᱢ ᱨᱮᱱᱟᱜ ᱢᱚᱛᱞᱚᱵ ᱪᱮᱫ ᱪᱮᱫ ᱠᱟᱜᱚᱡᱽ ᱞᱟᱜᱟᱜᱼᱟ ᱚᱱᱟ᱾ ᱟᱵ ᱱᱤᱛᱚᱜ ᱟᱹᱰᱤ ᱢᱟᱨᱟᱝ ᱥᱟᱣᱟᱞ ᱠᱤ ᱟᱭᱢᱟ ᱜᱟᱱ ᱦᱚᱲ ᱱᱚᱣᱟ ᱵᱟᱵᱚᱱ ᱵᱟᱲᱟᱭᱟ ᱠᱤ ᱱᱚᱣᱟ ᱯᱷᱚᱨᱢ ᱚᱠᱟᱨᱮ ᱪᱟᱞᱟᱣ ᱠᱟᱛᱮ ᱵᱚᱱ ᱯᱮᱨᱮᱜᱟ᱾ ᱥᱟᱱᱟᱢ ᱠᱷᱚᱱ ᱞᱟᱦᱟ ᱨᱮ ᱯᱨᱚᱫᱷᱟᱱ ᱢᱚᱱᱛᱨᱤᱭᱟᱜ ᱭᱳᱡᱽᱱᱟ ᱠᱟᱱᱟ, ᱛᱚ ᱯᱨᱚᱫᱷᱟᱱ ᱢᱚᱱᱛᱨᱤᱭᱟᱜ ᱠᱳᱭ ᱵᱷᱤ ᱭᱳᱡᱽᱱᱟ ᱨᱮᱱᱟᱜ ᱟᱵᱚ ᱚᱲᱟᱜ ᱨᱮ ᱫᱩᱲᱩᱵ ᱠᱟᱛᱮ ᱯᱷᱚᱨᱢ ᱵᱚᱱ ᱯᱮᱨᱮᱡ ᱫᱟᱲᱮᱭᱟᱜᱼᱟ, ᱢᱚᱛᱞᱚᱵ ᱚᱱᱞᱟᱭᱤᱱ ᱯᱷᱚᱨᱢ ᱵᱚᱱ ᱯᱮᱨᱮᱡ ᱫᱟᱲᱮᱭᱟᱜᱼᱟ᱾ ᱚᱱᱞᱟᱭᱤᱱ ᱯᱷᱚᱨᱢ ᱯᱮᱨᱮᱡ ᱫᱚ ᱵᱚᱦᱚᱛ ᱟᱥᱟᱱ ᱢᱮᱱᱟᱜᱼᱟ᱾ ᱟᱜᱟᱨ ᱟᱯᱱᱟᱨ ᱛᱮ ᱟᱵᱚ ᱚᱱᱞᱟᱭᱤᱱ ᱵᱟᱵᱚᱱ ᱵᱟᱲᱟᱭᱟ ᱛᱚ ᱱᱟᱡᱽᱫᱤᱠᱤ ᱡᱟᱦᱟᱸ ᱨᱮ CSC centre ᱢᱮᱱ ᱫᱟᱲᱮᱭᱟᱜᱼᱟ ᱵᱚᱱ, ᱚᱱᱠᱟᱱᱟᱜ ᱡᱟᱦᱟᱸ ᱠᱮᱯᱷᱮ ᱣᱟᱜᱮᱨᱟ, ᱡᱟᱦᱟᱸ ᱨᱮ ᱠᱚᱢᱯᱤᱭᱩᱴᱟᱨ ᱣᱟᱜᱮᱨᱟ ᱢᱮᱱᱟᱜᱼᱟ, ᱡᱟᱦᱟᱸ ᱨᱮ ᱯᱷᱚᱨᱢ ᱠᱚᱠᱚ ᱯᱮᱨᱮᱡ ᱛᱟᱦᱮᱱᱟ, ᱡᱟᱦᱟᱸ ᱥᱚᱨᱠᱟᱨᱤ ᱱᱚᱠᱨᱤ ᱨᱮᱱᱟᱜ ᱯᱷᱚᱨᱢ ᱠᱚᱵᱚᱱ ᱟᱯᱞᱟᱭ ᱵᱟᱲᱟᱭᱟ, ᱚᱱᱠᱟᱱᱟᱜ ᱡᱟᱭᱜᱟ ᱨᱮ ᱪᱟᱞᱟᱣ ᱠᱟᱛᱮ ᱟᱵᱚ ᱯᱷᱚᱨᱢ ᱵᱚᱱ ᱯᱮᱨᱮᱡᱟ᱾ ᱟᱨ ᱯᱷᱚᱨᱢ ᱯᱮᱨᱮᱡ ᱠᱟᱛᱮ ᱵᱟᱫ ᱟᱵᱚ ᱫᱚ ᱥᱟᱞ ᱨᱮ 6000 ᱠᱷᱚᱱ ᱡᱟᱫᱟ ᱯᱚᱭᱥᱟ ᱵᱚᱱ ᱧᱟᱢ ᱫᱟᱲᱮᱭᱟᱜᱼᱟ᱾ ᱪᱮᱫᱟᱜ ᱥᱮ ᱱᱚᱣᱟ ᱫᱚ ᱯᱨᱚᱛᱮᱠ 4 ᱢᱟᱹᱦᱱᱟᱹ ᱨᱮ 2000 ᱠᱟᱛᱮ ᱦᱤᱡᱩᱜ ᱠᱟᱱᱟ᱾ ᱯᱤᱪᱷᱞᱮ ᱡᱟᱦᱟᱸ ᱟᱯᱨᱤᱞ ᱨᱮᱱᱟᱜ ᱢᱟᱹᱦᱱᱟᱹ, ᱢᱟᱨᱪ ᱨᱮᱱᱟᱜ ᱢᱟᱹᱦᱱᱟᱹ ᱵᱤᱛᱟᱹᱣ ᱮᱱᱟ, ᱩᱱ ᱨᱮᱜᱮ 9 ᱠᱟᱨᱳᱲ ᱠᱷᱚᱱ ᱦᱚᱸ ᱡᱟᱫᱟ ᱯᱚᱭᱥᱟ ᱴᱨᱟᱱᱥᱯᱷᱟᱨ ᱦᱩᱭ ᱪᱩᱠᱟᱹᱣ ᱠᱟᱱᱟ᱾ 9 ᱠᱟᱨᱳᱲ ᱠᱷᱚᱱ ᱦᱚᱸ ᱡᱟᱫᱟ ᱡᱟᱦᱟᱸ ᱠᱤᱥᱟᱱ ᱢᱮᱱᱟᱜ ᱠᱚᱣᱟ ᱡᱟᱦᱟᱸᱭ, ᱩᱱᱠᱩ ᱴᱷᱮᱱ ᱴᱨᱟᱱᱥᱯᱷᱟᱨ ᱦᱩᱭ ᱪᱩᱠᱟᱹᱣ ᱠᱟᱱᱟ᱾ ᱟᱨ ᱡᱟᱦᱟᱸ ᱟᱜᱽᱞᱟ ᱡᱟᱦᱟᱸ 23ᱣᱟᱸ ᱠᱤᱥᱛ ᱢᱮᱱᱟᱜᱼᱟ, ᱚᱱᱟ ᱫᱚ ᱟᱵᱚ ᱦᱟᱸᱜ ᱵᱚᱱ ᱧᱟᱢᱟ, ᱚᱱᱟ ᱫᱚ ᱡᱩᱞᱟᱭ ᱟᱥᱯᱟᱥ ᱨᱮ᱾ ᱡᱩᱞᱟᱭ ᱟᱥᱯᱟᱥ ᱨᱮ ᱟᱨᱦᱚᱸ ᱪᱳᱛᱷᱟ, ᱢᱚᱛᱞᱚᱵ 23 ᱱᱚᱢᱵᱚᱨ ᱨᱮᱱᱟᱜ ᱡᱟᱦᱟᱸ ᱠᱤᱥᱛ ᱦᱩᱭᱩᱜ ᱠᱟᱱᱟ, ᱚᱱᱟ ᱫᱚ ᱟᱵᱚ ᱵᱚᱱ ᱧᱟᱢᱟ᱾ ᱱᱚᱣᱟ ᱪᱳᱛᱷᱟ ᱢᱟᱹᱦᱱᱟᱹ ᱫᱚ ᱵᱟᱝ, ᱯᱟᱸᱪᱢᱟ ᱪᱷᱟᱴᱟ ᱢᱟᱹᱦᱱᱟᱹ ᱨᱮ ᱧᱟᱢᱚᱜ ᱠᱟᱱᱟ᱾ ᱢᱮᱱ ᱫᱟᱲᱮᱭᱟᱜᱼᱟ ᱵᱚᱱ ᱥᱟᱞ ᱨᱮ ᱯᱮ ᱫᱷᱟᱣ ᱵᱚᱱ ᱧᱟᱢᱟ 2-2000 ᱠᱟᱛᱮ᱾ ᱛᱚ ᱜᱟᱛᱮ ᱠᱚ, ᱵᱩᱡᱷᱟᱹᱣ ᱫᱟᱲᱮᱭᱟᱜᱼᱟ ᱵᱚᱱ ᱠᱤ ᱢᱚᱛᱞᱚᱵ ᱪᱮᱫ ᱦᱚᱸ ᱵᱟᱢ ᱪᱤᱠᱟᱹᱭᱮᱫᱟ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱨ ᱟᱜᱟᱨ ᱯᱷᱚᱨᱢ ᱮᱢ ᱯᱮᱨᱮᱡ ᱠᱮᱫᱟ, ᱢᱮᱱᱠᱷᱟᱱ ᱟᱢ ᱥᱟᱞ ᱨᱮ ᱟᱜᱟᱨ ᱢᱟᱱ ᱞᱮᱛᱮ 6000 ᱯᱚᱭᱥᱟ ᱦᱤᱡᱩᱜ ᱠᱟᱱᱟ, ᱛᱚ ᱪᱮᱫ ᱱᱚᱣᱟ ᱫᱚ ᱠᱚᱢ ᱜᱮᱭᱟ? ᱵᱤᱞᱠᱩᱞ ᱵᱟᱝ ᱠᱚᱢᱟ᱾ ᱞᱮᱠᱤᱱ ᱟᱭᱢᱟ ᱜᱟᱱ ᱦᱚᱲ ᱱᱚᱣᱟ ᱠᱟᱨᱚᱱ ᱛᱮ ᱵᱟᱵᱚᱱ ᱯᱮᱨᱮᱡ ᱮᱫᱟ, ᱪᱮᱫᱟᱜ ᱥᱮ ᱱᱚᱣᱟ ᱨᱮᱱᱟᱜ ᱥᱟᱹᱦᱤ ᱴᱟᱭᱢᱤᱝ ᱟᱵᱚ ᱯᱟᱛᱟ ᱵᱟᱝ ᱛᱟᱦᱮᱱ ᱠᱟᱱᱟ ᱠᱤ ᱱᱚᱣᱟ ᱯᱷᱚᱨᱢ ᱛᱤᱥ ᱯᱮᱨᱮᱡᱚᱜ ᱠᱟᱱᱟ, ᱱᱚᱣᱟ ᱯᱷᱚᱨᱢ ᱛᱤᱥ ᱯᱮᱨᱮᱡᱚᱜ ᱠᱟᱱᱟ᱾ ᱱᱚᱣᱟ ᱫᱚ ᱢᱤᱫᱴᱮᱡ ᱟᱞᱟᱜᱽ ᱭᱳᱡᱽᱱᱟ ᱠᱟᱱᱟ᱾ ᱩᱥᱠᱮ ᱵᱟᱫ ᱟᱨ ᱢᱤᱫᱴᱮᱡ ᱭᱳᱡᱽᱱᱟ ᱦᱤᱡᱩᱜ ᱠᱟᱱᱟ, ᱡᱟᱦᱟᱸ ᱫᱚ ᱢᱤᱫᱴᱮᱡ ᱥᱩᱠᱷᱟᱲ, ᱡᱟᱦᱟᱸ ᱛᱤᱨᱮ ᱟᱠᱟᱞ ᱯᱟᱲᱟᱜ ᱠᱟᱱᱟ᱾ ᱢᱟᱱ ᱞᱮᱛᱮ ᱟᱵᱚ ᱵᱷᱟᱨᱚᱛ ᱫᱤᱥᱚᱢ ᱨᱮ ᱟᱠᱟᱞ ᱯᱟᱲᱟᱣ ᱮᱱᱟ, ᱦᱩᱲᱩ ᱪᱟᱣᱞᱮ ᱪᱮᱫ ᱜᱮ ᱵᱟᱝ ᱦᱩᱭ ᱞᱮᱱᱟ, ᱚᱱᱟ ᱥᱟᱞ ᱢᱤᱫᱴᱮᱡ ᱯᱷᱚᱨᱢ ᱯᱮᱨᱮᱡᱚᱜ ᱠᱟᱱᱟ, ᱚᱱᱟ ᱫᱚ ᱟᱞᱟᱜᱽ ᱯᱷᱚᱨᱢ ᱠᱟᱱᱟ᱾ ᱟᱨ ᱱᱚᱣᱟ PM ᱠᱤᱥᱟᱱ ᱭᱳᱡᱽᱱᱟ ᱣᱟᱞᱟ ᱯᱷᱚᱨᱢ ᱫᱚ ᱟᱞᱟᱜᱽ ᱯᱷᱚᱨᱢ ᱠᱟᱱᱟ᱾ ᱱᱚᱣᱟ ᱫᱚ ᱦᱟᱢᱮᱥᱟ ᱯᱚᱭᱥᱟ ᱟᱢ ᱧᱟᱢ ᱛᱮᱜᱮᱢ ᱛᱟᱦᱮᱱᱟ, ᱪᱟᱦᱮ ᱟᱠᱟᱞ ᱛᱟᱦᱮᱱ, ᱪᱟᱦᱮ ᱡᱮ ᱜᱮ ᱛᱟᱦᱮᱱ, ᱟᱢ ᱫᱚ ᱯᱚᱭᱥᱟ ᱫᱚᱢ ᱧᱟᱢ ᱜᱮᱭᱟ PM ᱠᱤᱥᱟᱱ ᱭᱳᱡᱽᱱᱟ ᱨᱮᱱᱟᱜ ᱫᱚ᱾ ᱛᱚ ᱚᱱᱟᱛᱮ ᱡᱟᱦᱟᱸ ᱛᱤᱱᱟᱹᱜ ᱜᱮ ᱥᱟᱱᱛᱟᱲ ᱵᱚᱭᱦᱟ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱟᱫᱟ ᱠᱷᱚᱱ ᱡᱟᱫᱟ ᱥᱟᱱᱛᱟᱲ ᱵᱚᱭᱦᱟ ᱛᱟᱠ ᱱᱚᱣᱟ ᱵᱷᱤᱰᱤᱭᱳ ᱥᱮᱭᱟᱨ ᱨᱮᱱᱟᱜ ᱠᱳᱥᱤᱥ ᱛᱟᱵᱚᱱ ᱯᱮ, ᱛᱟᱠᱤ ᱩᱱᱠᱩ ᱦᱚᱸᱠᱚ ᱵᱟᱲᱟᱭ ᱫᱟᱲᱮᱭᱟᱜ PM ᱠᱤᱥᱟᱱ ᱭᱳᱡᱽᱱᱟ ᱠᱮ ᱵᱟᱨᱮ ᱛᱮ, ᱟᱨ PM ᱠᱤᱥᱟᱱ ᱭᱳᱡᱽᱱᱟ ᱨᱮᱱᱟᱜ ᱯᱷᱚᱨᱢ ᱪᱮᱫ ᱞᱮᱠᱟ ᱛᱮᱵᱚᱱ ᱯᱮᱨᱮᱡ ᱫᱟᱲᱮᱭᱟᱜᱼᱟ ᱚᱱᱟ ᱵᱟᱨᱮ ᱛᱮ, ᱟᱨ PM ᱠᱤᱥᱟᱱ ᱭᱳᱡᱽᱱᱟ ᱭᱳᱡᱽᱱᱟ ᱨᱮ ᱪᱮᱫ ᱪᱮᱫ ᱠᱟᱜᱚᱡᱽ ᱞᱟᱜᱟᱜ ᱠᱟᱱᱟ ᱚᱱᱟ ᱵᱟᱨᱮᱛᱮ, ᱪᱮᱫᱟᱜ ᱥᱮ ᱟᱹᱰᱤ ᱤᱢᱯᱚᱨᱴᱮᱱᱴ ᱡᱟᱱᱠᱟᱨᱤ ᱠᱟᱱᱟ᱾ ᱛᱤᱦᱤᱧ ᱟᱵᱚ ᱡᱟᱱᱠᱟᱨᱤ ᱠᱮ ᱚᱵᱷᱟᱵᱽ ᱛᱮᱜᱮ ᱟᱵᱚ ᱟᱹᱰᱤ ᱛᱟᱭᱚᱢ ᱨᱮ ᱢᱮᱱᱟᱜ ᱵᱚᱱᱟ ᱟᱨ ᱟᱹᱰᱤ ᱠᱩᱪ ᱟᱵᱚ ᱠᱚ ᱮᱲᱮᱭᱮᱫ ᱵᱚᱱᱟ᱾ ᱟᱭᱢᱟ ᱠᱩᱪ ᱟᱵᱚ ᱵᱚᱱ ᱮᱲᱮᱪᱚᱜ ᱠᱟᱱᱟ, ᱡᱟᱦᱟᱸ ᱫᱚ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ ᱠᱤ ᱥᱟᱹᱦᱤ ᱪᱤᱡᱽ ᱪᱮᱫ ᱠᱟᱱᱟ ᱵᱟᱝ ᱠᱟᱱᱟ᱾ ᱪᱮᱫᱟᱜ ᱥᱮ ᱟᱵᱚ ᱫᱚ ᱯᱨᱚᱯᱟᱨ ᱱᱚᱞᱮᱡᱽ ᱵᱟᱹᱱᱩᱜ ᱛᱟᱵᱚᱱᱟ ᱟᱨ ᱯᱨᱚᱯᱟᱨ ᱱᱚᱞᱮᱡᱽ ᱜᱮᱭᱟᱱ ᱦᱚᱸ ᱵᱟᱵᱚᱱ ᱠᱩᱥᱤᱭᱟᱜᱼᱟ᱾ ᱟᱵᱚ ᱥᱟᱱᱛᱟᱲ ᱴᱷᱮᱱ ᱫᱚ ᱢᱤᱫᱴᱮᱱ ᱟᱹᱰᱤ ᱵᱮᱥᱴ ᱠᱳᱣᱟᱞᱤᱴᱤ ᱢᱮᱱᱟᱜᱼᱟ, ᱟᱨ ᱚᱱᱟ ᱠᱳᱣᱟᱞᱤᱴᱤ ᱫᱚ ᱦᱩᱭᱩᱜ ᱠᱟᱱᱟ ᱠᱤ ᱟᱵᱚ ᱫᱚ ᱡᱟᱦᱟᱱᱟᱜ ᱪᱤᱡᱽ ᱟᱜᱟᱨ ᱡᱟᱦᱟᱸᱭ ᱞᱟᱹᱭᱟᱢ ᱠᱟᱱᱟ ᱥᱮ ᱡᱟᱦᱟᱸᱴᱟᱜ ᱪᱤᱡᱽ ᱠᱮ ᱵᱟᱨᱮ ᱛᱮ ᱟᱜᱟᱨ ᱟᱢ ᱡᱟᱱᱠᱟᱨᱤ ᱦᱟᱥᱤᱞ ᱮᱢ ᱢᱮᱱᱫᱟ, ᱛᱚ ᱟᱢ ᱫᱚ ᱟᱫᱷᱟ ᱫᱩᱨ ᱨᱮᱜᱮ ᱚᱱᱟ ᱠᱷᱚᱱ ᱣᱟᱯᱟᱥ ᱮᱢ ᱨᱩᱣᱟᱹᱲᱟ᱾ ᱪᱮᱫᱟᱜ ᱥᱮ ᱟᱢ ᱫᱚ ᱤᱱᱴᱟᱨᱮᱥᱴ ᱜᱮ ᱵᱟᱹᱱᱩᱜ ᱛᱟᱢᱟ ᱱᱚᱣᱟ ᱯᱷᱤᱞᱰ ᱨᱮᱫᱚ, ᱠᱤ ᱪᱮᱫ ᱠᱟᱱᱟ ᱭᱳᱡᱽᱱᱟ, ᱪᱮᱫ ᱠᱟᱱᱟ, ᱚᱠᱟ ᱞᱮᱠᱟᱛᱮ ᱚᱱᱟ ᱨᱮᱱᱟᱜ ᱞᱟᱵᱷ ᱩᱴᱷᱟᱹᱣ ᱪᱮᱫ᱾ ᱞᱮᱠᱤᱱ ᱟᱜᱟᱨ ᱱᱚᱣᱟ ᱭᱳᱡᱽᱱᱟ ᱱᱤᱛ ᱦᱚᱸ ᱟᱵᱚ ᱠᱷᱚᱱ ᱮᱴᱟᱜ ᱡᱟᱹᱛᱤ ᱱᱚᱝᱠᱟᱱᱟᱜ ᱭᱳᱡᱽᱱᱟ ᱨᱮᱱᱟᱜ ᱞᱟᱵᱷ ᱫᱚ ᱟᱵᱚ ᱠᱷᱚᱱ ᱡᱟᱹᱥᱛᱤ ᱠᱚ ᱩᱴᱷᱟᱹᱣ ᱮᱫᱟ᱾ ᱩᱱᱠᱩ ᱜᱮ ᱨᱮᱸᱜᱮᱡ ᱦᱚᱲ ᱠᱚ ᱞᱮᱠᱷᱟᱜ ᱠᱟᱱᱟ, ᱦᱟᱨᱮᱠ ᱪᱤᱡᱮ ᱪᱤᱠᱟᱹᱭᱟ, ᱢᱤᱫᱴᱮᱡ ᱭᱳᱡᱽᱱᱟ ᱨᱮᱱᱟᱜ ᱞᱟᱵᱷ ᱩᱴᱷᱟᱹᱣ ᱞᱟᱹᱜᱤᱫ ᱦᱟᱨᱮᱠ ᱪᱤᱡᱮ ᱪᱤᱠᱟᱹᱭᱟ, ᱵᱞᱚᱠ ᱮ ᱫᱟᱹᱲᱟ, ᱦᱟᱸᱰᱮ ᱪᱟᱞᱟᱜ, ᱦᱟᱸᱰᱮ ᱪᱟᱞᱟᱜ, ᱞᱮᱠᱤᱱ ᱚᱱᱟ ᱭᱳᱡᱽᱱᱟ ᱨᱮᱱᱟᱜ ᱞᱟᱵᱷ ᱮ ᱩᱴᱷᱟᱹᱣᱟ᱾ ᱞᱮᱠᱤᱱ ᱟᱵᱚ ᱥᱟᱱᱛᱟᱲ ᱫᱚ ᱠᱳᱭ ᱵᱷᱤ ᱭᱳᱡᱽᱱᱟ ᱨᱮᱱᱟᱜ ᱞᱟᱵᱷ ᱱᱤᱛ ᱦᱚᱸ ᱵᱟᱵᱚᱱ ᱩᱴᱷᱟᱹᱣ ᱫᱟᱲᱮᱭᱟᱜ ᱠᱟᱱᱟ᱾ ᱟᱨ ᱟᱵᱚ ᱡᱟᱦᱟᱸ ᱱᱤᱛᱚᱜ ᱟᱵᱚᱣᱟᱜ ᱡᱟᱦᱟᱸ ᱥᱛᱷᱤᱛᱤ ᱢᱮᱱᱟᱜᱼᱟ, ᱟᱵᱚᱣᱟᱜ ᱡᱟᱦᱟᱸ ᱦᱟᱞᱟᱛ ᱢᱮᱱᱟᱜᱼᱟ, ᱱᱚᱣᱟ ᱨᱮᱱ ᱡᱟᱦᱟᱸ ᱡᱤᱢᱢᱮᱣᱟᱨ ᱢᱮᱱᱟᱜ ᱵᱚᱱᱟ, ᱟᱵᱚ ᱦᱚᱸᱵᱚᱱ ᱦᱩᱭ ᱫᱟᱲᱮᱭᱟᱜᱼᱟ᱾ ᱡᱟᱹᱨᱩᱨᱤ ᱵᱟᱹᱱᱩᱜᱼᱟ ᱠᱤ ᱥᱚᱨᱠᱟᱨ, ᱠᱮᱱᱫᱨᱚ ᱥᱚᱨᱠᱟᱨ, ᱡᱷᱟᱲᱠᱷᱚᱸᱰ ᱥᱚᱨᱠᱟᱨ ᱥᱮ ᱟᱵᱚᱨᱮᱱ ᱞᱳᱠᱟᱞ ᱡᱟᱦᱟᱸ BDO, CO ᱢᱮᱱᱟᱜ ᱠᱚᱣᱟ, ᱩᱱᱠᱩ ᱡᱤᱢᱢᱮᱣᱟᱨ ᱢᱮᱱᱟᱜ ᱠᱚᱣᱟ᱾ ᱱᱚᱣᱟ ᱨᱮᱱ ᱡᱤᱢᱢᱮᱣᱟᱨ ᱫᱚ ᱟᱵᱚ ᱦᱚᱸᱵᱚᱱ ᱦᱩᱭ ᱫᱟᱲᱮᱭᱟᱜᱼᱟ᱾ ᱢᱤᱫ ᱫᱷᱟᱣ ᱠᱷᱩᱫ ᱛᱮ ᱥᱚᱪ ᱨᱮᱱᱟᱜ ᱡᱚᱨᱩᱨᱚᱛ ᱢᱮᱱᱟᱜᱼᱟ, ᱢᱤᱫ ᱫᱷᱟᱣ ᱠᱷᱩᱫ ᱛᱮ ᱰᱤᱥᱤᱡᱚᱱ ᱦᱟᱛᱟᱣ ᱨᱮᱱᱟᱜ ᱡᱚᱨᱩᱨᱚᱛ ᱢᱮᱱᱟᱜᱼᱟ ᱠᱤ ᱪᱮᱫ ᱡᱟᱦᱟᱸ ᱛᱤᱱᱟᱹᱜ ᱭᱳᱡᱽᱱᱟ ᱥᱚᱨᱠᱟᱨ ᱮᱢᱚᱜ ᱠᱟᱱᱟ, ᱚᱱᱟ ᱨᱮᱱᱟᱜ ᱞᱟᱵᱷ ᱟᱞᱮ ᱞᱮ ᱩᱴᱷᱟᱹᱣ ᱮᱫᱟ᱾ ᱟᱜᱟᱨ ᱵᱟᱞᱮ ᱩᱴᱷᱟᱹᱣ ᱠᱷᱟᱱ, ᱱᱚᱣᱟ ᱨᱮᱱᱟᱜ ᱠᱟᱨᱚᱱ ᱪᱮᱫ ᱠᱟᱱᱟ? ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱵᱩᱫᱽᱫᱷᱤᱡᱤᱵᱤ ᱦᱚᱲ ᱜᱮ ᱱᱚᱣᱟ ᱵᱷᱤᱰᱤᱭᱳ ᱨᱮᱯᱮ ᱦᱮᱡ ᱠᱟᱱ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ ᱠᱤ PM ᱠᱤᱥᱟᱱ ᱭᱳᱡᱽᱱᱟ ᱨᱮᱱᱟᱜ ᱞᱟᱵᱷ ᱚᱠᱚᱭ ᱦᱚᱲ ᱛᱤᱱᱟᱹᱜ ᱠᱚ ᱩᱴᱷᱟᱹᱣ ᱮᱫᱟ, ᱟᱨ ᱟᱯᱮ ᱡᱟᱦᱟᱸ ᱟᱛᱳ ᱠᱷᱚᱱ ᱢᱮᱱᱟᱜ ᱯᱮᱭᱟ, ᱚᱱᱟ ᱟᱛᱳ ᱨᱮ ᱛᱤᱱᱟᱹᱜ ᱦᱚᱲ ᱠᱚ ᱩᱴᱷᱟᱹᱣ ᱮᱫᱟ, ᱱᱚᱣᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱫᱟᱲᱮᱭᱟᱜᱼᱟ, ᱛᱟᱠᱤ ᱟᱵᱚ ᱵᱚᱱ ᱵᱟᱲᱟᱭ ᱫᱟᱲᱮᱭᱟᱜ ᱠᱤ ᱱᱤᱛᱚᱜ PM ᱠᱤᱥᱟᱱ ᱭᱳᱡᱽᱱᱟ ᱠᱮ ᱵᱟᱨᱮ ᱛᱮ ᱟᱵᱚ ᱛᱤᱱᱟᱹᱜ ᱥᱟᱱᱛᱟᱞ ᱟᱹᱫᱤᱵᱟᱹᱥᱤ ᱵᱚᱱ ᱵᱟᱲᱟᱭᱟ᱾ ᱛᱚ ᱛᱤᱦᱤᱧᱟᱜ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ ᱛᱟᱦᱮᱸ ᱞᱮᱱᱟ᱾ ᱟᱨ ᱜᱮ ᱱᱚᱝᱠᱟ ᱢᱚᱡᱽ ᱢᱚᱡᱽ ᱭᱳᱡᱽᱱᱟ ᱨᱮᱱᱟᱜ ᱵᱷᱤᱰᱤᱭᱳ ᱧᱮᱞ ᱞᱟᱹᱜᱤᱫ ᱛᱮ ᱟᱵᱚᱣᱟᱜ ᱪᱮᱱᱮᱞ ᱨᱮ ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜᱼᱟ, ᱡᱮᱭᱥᱮ ᱠᱤ ᱢᱟᱭᱭᱟ ᱥᱟᱢᱟᱱ ᱭᱳᱡᱽᱱᱟ, ᱩᱥᱠᱮ ᱵᱟᱫ ᱯᱮᱱᱥᱚᱱ ᱭᱳᱡᱽᱱᱟ, ᱟᱨᱦᱚᱸ ᱟᱭᱢᱟ ᱜᱟᱱ ᱭᱳᱡᱽᱱᱟ, ᱟᱵᱚᱣᱟᱜ ᱟᱣᱟᱥ ᱭᱳᱡᱽᱱᱟ ᱡᱟᱦᱟᱸ ᱫᱚ ᱦᱮᱱᱟᱜᱼᱟ, ᱟᱭᱢᱟ ᱜᱟᱱ ᱭᱳᱡᱽᱱᱟ ᱠᱮ ᱵᱟᱨᱮ ᱛᱮ ᱵᱷᱤᱰᱤᱭᱳ ᱚᱞᱨᱮᱰᱤ ᱠᱚᱢᱯᱞᱤᱴᱮᱰ ᱵᱮᱱᱟᱣ ᱪᱩᱠᱟᱹᱣ ᱠᱟᱱᱟ᱾ ᱟᱯᱮ ᱚᱸᱰᱮ ᱪᱟᱞᱟᱣ ᱠᱟᱛᱮ ᱯᱮ ᱪᱮᱠ ᱫᱟᱲᱮᱭᱟᱜ ᱛᱟᱵᱚᱱᱟ ᱟᱨ ᱢᱚᱡᱽ ᱢᱚᱡᱽ ᱡᱟᱱᱠᱟᱨᱤ ᱯᱮ ᱧᱟᱢ ᱫᱟᱲᱮᱭᱟᱜᱼᱟ ᱱᱚᱣᱟ ᱪᱮᱱᱮᱞ ᱠᱮ ᱢᱟᱫᱷᱭᱚᱢ ᱛᱮ᱾ ᱱᱚᱣᱟ ᱪᱮᱱᱮᱞ ᱪᱮᱱᱮᱞ ᱨᱮᱱᱟᱜ ᱫᱚ ᱯᱮ ᱞᱮᱠᱟᱱᱟᱜ ᱵᱷᱤᱰᱤᱭᱳ ᱦᱤᱡᱩᱜ ᱠᱟᱱᱟ, ᱡᱟᱦᱟᱸ ᱫᱚ ᱢᱤᱫᱴᱮᱡ ᱮᱱᱴᱟᱨᱴᱮᱱᱢᱮᱱᱴ ᱵᱷᱤᱰᱤᱭᱳ, ᱡᱟᱦᱟᱸ ᱫᱚ ᱥᱟᱱᱛᱟᱞᱤ ᱯᱷᱤᱞᱢ ᱤᱱᱰᱟᱥᱴᱨᱤ ᱠᱷᱚᱱ ᱨᱤᱞᱮᱴᱮᱰ ᱢᱮᱱᱟᱜᱼᱟ᱾ ᱢᱤᱫᱴᱮᱡ ᱫᱚ ᱟᱹᱰᱤ ᱜᱮ ᱱᱤᱭᱩᱡᱽ ᱴᱟᱭᱤᱯ ᱵᱷᱤᱰᱤᱭᱳ ᱦᱤᱡᱩᱜ ᱠᱟᱱ ᱛᱟᱵᱚᱱᱟ, ᱡᱟᱦᱟᱸ ᱫᱚ ᱟᱵᱚ ᱫᱚ ᱚᱱᱠᱟᱱᱟᱜ ᱡᱟᱦᱟᱸ ᱟᱵᱚᱣᱟᱜ ᱨᱟᱡᱽ ᱨᱮ, ᱫᱮᱥ ᱨᱮ ᱱᱤᱭᱩᱡᱽ ᱪᱟᱞᱟᱜ ᱠᱟᱱᱟ, ᱡᱟᱦᱟᱸ ᱫᱚ ᱟᱵᱚ ᱥᱟᱱᱛᱟᱲ ᱞᱟᱹᱜᱤᱫ ᱡᱟᱹᱨᱩᱨᱟᱛ ᱢᱮᱱᱟᱜᱼᱟ, ᱚᱱᱠᱟᱱᱟᱜ ᱱᱤᱭᱩᱡᱽ ᱵᱚᱱ ᱧᱮᱞ ᱧᱟᱢᱟ᱾ ᱛᱮᱥᱟᱨ ᱡᱟᱦᱟᱸ ᱢᱮᱱᱟᱜᱼᱟ, ᱥᱚᱨᱠᱟᱨᱤ ᱭᱳᱡᱽᱱᱟ ᱠᱮ ᱵᱟᱨᱮ ᱛᱮ ᱱᱚᱣᱟ ᱪᱮᱱᱮᱞ ᱨᱮᱫᱚ ᱟᱵᱚ ᱵᱷᱤᱰᱤᱭᱳ ᱵᱚᱱ ᱧᱟᱢ ᱫᱟᱲᱮᱭᱟᱜᱼᱟ, ᱡᱟᱦᱟᱸ ᱫᱚ ᱟᱵᱚ ᱥᱟᱱᱛᱟᱞ ᱟᱹᱫᱤᱵᱟᱹᱥᱤ ᱞᱟᱹᱜᱤᱫ ᱟᱹᱰᱤ ᱤᱢᱯᱚᱨᱴᱮᱱᱴ ᱦᱩᱭ ᱫᱟᱲᱮᱭᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱᱟ ᱥᱟᱱᱛᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱟᱜᱟᱨ ᱱᱤᱛ ᱦᱟᱹᱨᱤᱡ ᱛᱮ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱚ ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱟᱨ ᱢᱤᱫᱴᱮᱡ ᱥᱟᱱᱛᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱯᱮ ᱥᱮᱭᱟᱨ ᱛᱟᱵᱚᱱᱟ, ᱛᱟᱠᱤ ᱩᱱᱠᱩ ᱥᱟᱱᱛᱟᱞ ᱦᱚᱲ ᱠᱚ ᱵᱟᱲᱟᱭ ᱫᱟᱲᱮᱭᱟᱜ, ᱡᱟᱦᱟᱸ ᱫᱚ ᱭᱳᱡᱽᱱᱟ ᱨᱮᱱᱟᱜ ᱞᱟᱵᱷ ᱡᱟᱱᱠᱟᱨᱤ ᱚᱵᱷᱟᱵ ᱛᱮ ᱵᱟᱠᱚ ᱩᱴᱷᱟᱹᱣ ᱫᱟᱲᱮᱭᱟᱜ ᱠᱟᱱᱟ᱾ ᱟᱭᱢᱟ ᱜᱟᱱ ᱥᱟᱱᱛᱟᱞ ᱢᱮᱱᱟᱜ ᱵᱚᱱᱟ, ᱭᱳᱡᱽᱱᱟ ᱠᱮ ᱵᱟᱨᱮ ᱛᱮ ᱡᱟᱱᱠᱟᱨᱤ ᱵᱟᱹᱱᱩᱜ ᱛᱟᱵᱚᱱᱟ, ᱚᱱᱟᱛᱮ ᱭᱳᱡᱽᱱᱟ ᱨᱮᱱᱟᱜ ᱞᱟᱵᱷ ᱵᱟᱵᱚᱱ ᱩᱴᱷᱟᱹᱣ ᱫᱟᱲᱮᱭᱟᱜ ᱠᱟᱱᱟ᱾ ᱢᱟ ᱮᱱᱠᱷᱟᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾